ᱡᱚᱦᱟᱨ ᱜᱮ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱫᱚ ᱟᱱᱵᱚᱠᱥᱤᱝ ᱵᱷᱤᱰᱤᱭᱳ ᱠᱟᱱᱟ, ᱛᱚ ᱵᱷᱤᱰᱤᱭᱳ ᱧᱮᱞ ᱞᱟᱹᱜᱤᱫ ᱞᱟᱥᱴ ᱫᱷᱟᱹᱨᱤᱡ ᱧᱮᱞ ᱛᱟᱵᱚᱱ ᱯᱮ᱾ ᱟᱨ ᱛᱮᱦᱮᱧ ᱫᱚ ᱧᱮᱞ ᱫᱟᱲᱮᱭᱟᱜ ᱠᱟᱱᱟ ᱯᱮ, ᱯᱷᱞᱤᱯᱠᱟᱨᱴ ᱠᱷᱚᱱ ᱢᱤᱫᱴᱮᱱ ᱯᱟᱨᱥᱮᱞ ᱦᱮᱡ ᱟᱠᱟᱱᱟ᱾ ᱮᱭᱥᱮ ᱫᱚ ᱵᱟᱝ ᱦᱮᱡ ᱟᱠᱟᱱᱟ, ᱚᱰᱟᱨ ᱮᱢ ᱞᱮᱫᱟ ᱛᱚᱵᱮ ᱦᱮᱡ ᱟᱠᱟᱱᱟ, ᱦᱳᱭ ᱥᱮ᱾ ᱛᱚ ᱱᱚᱣᱟ ᱨᱮᱜᱮ ᱵᱚᱱ ᱧᱮᱞᱟ ᱪᱮᱫ ᱠᱟᱱᱟ ᱢᱮᱱᱛᱮ᱾ ᱥᱩᱵᱷᱚᱢ ᱧᱮᱞ ᱠᱟᱛᱮ ᱮᱠᱫᱚᱢ ᱮᱠᱥᱟᱭᱴᱮᱰ ᱢᱮᱱᱟᱭᱟ, ᱢᱮᱱᱫᱟ ᱪᱮᱫ ᱦᱮᱱᱟᱜᱼᱟ᱾ ᱛᱚ ᱪᱚᱞᱚ᱾ हम सच्चे में ही अमीर बन गए हैं, अमीर। ᱥᱩᱵᱷᱚᱢ ᱢᱮᱱᱫᱟ ᱟᱢᱤᱨ ᱵᱚᱱ ᱜᱟᱭᱮ᱾ ᱢᱮᱱᱫᱟ ᱟᱢᱤᱨ ᱦᱚᱲ ᱜᱮ ᱱᱚᱣᱟ ᱤᱭᱟᱹ ᱠᱚᱫᱚ ᱦᱤᱡᱩᱜ ᱠᱟᱱᱟ, ᱯᱟᱨᱥᱮᱞ ᱠᱚᱫᱚ᱾ ᱨᱮᱸᱜᱮᱡ ᱦᱚᱲ ᱞᱟᱹᱜᱤᱫ ᱫᱚ ᱵᱟᱝ ᱦᱤᱡᱩᱜ ᱠᱟᱱᱟ᱾ बाल पर से छी। ᱧᱮᱞ ᱫᱟᱲᱮᱭᱟᱜ ᱠᱟᱱᱟ ᱯᱮ, ᱱᱚᱣᱟ ᱮᱥᱤᱭᱟᱱ ᱠᱳᱢᱯᱟᱱᱤ ᱨᱮᱱᱟᱜ ᱠᱟᱱᱟ, ᱯᱩ ᱜᱳᱞᱰ᱾ ᱴᱤᱱᱮᱡᱽ᱾ ᱛᱚ ᱪᱚᱞᱚ, ᱱᱚᱣᱟ ᱵᱚᱱ ᱧᱮᱞ ᱮᱫᱟ ᱡᱟᱦᱟᱸ ᱛᱤᱱᱟᱹᱜ मम्मी का बाल का है। ᱟᱨ ᱚᱱᱟ ᱵᱷᱤᱛᱨᱤ ᱠᱷᱚᱡ, ᱟᱨᱮ, ᱟᱨᱮ᱾ मम्मी का सैंडल। ᱥᱮᱱᱰᱟᱞ᱾ ᱢᱮᱱ ᱫᱟᱯᱮ ᱟᱭᱳ ᱦᱚᱲ ᱨᱮᱱᱟᱜ ᱱᱟᱭ ᱫᱮ ᱩᱫᱩᱜ ᱵᱟᱲᱟᱭ᱾ ᱚᱱᱟ ᱫᱚ ᱵᱟᱹᱵᱩ ᱟᱭᱳ ᱨᱮᱱᱟᱜ ᱠᱟᱱᱟ, ᱩᱱᱤ ᱞᱟᱹᱜᱤᱫ ᱜᱮ ᱠᱩᱥᱤᱭᱟᱜ ᱛᱟᱦᱮᱱᱟᱭ ᱚᱱᱞᱟᱭᱤᱱ, ᱚᱱᱟᱛᱮ ᱚᱰᱟᱨ ᱦᱩᱭ ᱞᱮᱱᱟ᱾ ᱟᱨ ᱪᱮᱫ ᱞᱮᱠᱟ ᱢᱮᱱᱟᱜᱼᱟ, ᱵᱟᱹᱵᱩ ᱟᱭᱳ ᱜᱮ ᱧᱮᱞ᱾ देखते हैं। ᱯᱷᱞᱤᱯᱠᱟᱨᱴ ᱠᱷᱚᱡ ᱢᱟᱸᱜᱟᱣ ᱞᱮᱱᱟ᱾ ᱱᱚᱣᱟ ᱨᱮᱱ ᱵᱨᱟᱱᱰ ᱮᱢᱵᱮᱥᱮᱰᱚᱨ ᱫᱚ ᱠᱟᱱᱟᱭ ᱵᱤᱨᱮᱱᱫᱚᱨ ᱥᱮᱦᱣᱟᱜᱽ, ᱠᱨᱤᱠᱮᱴᱟᱨ ᱵᱤᱨᱮᱱᱫᱚᱨ ᱥᱮᱦᱣᱟᱜᱽ ᱯᱨᱚᱪᱟᱨᱮᱜᱼᱟ᱾ ᱟᱵ ᱪᱮᱫ ᱞᱮᱠᱟ ᱢᱮᱱᱟᱜᱼᱟ ᱱᱚᱣᱟ ᱨᱮᱱᱟᱜ ᱠᱣᱟᱞᱤᱴᱤ, ᱟᱫᱚ ᱦᱚᱨᱚᱜᱟᱭ, ᱩᱥᱠᱮ ᱵᱟᱫ ᱜᱮ ᱵᱟᱲᱟᱭᱚᱜᱼᱟ᱾ 5 ᱱᱚᱢᱵᱚᱨ ᱠᱟᱱᱟ᱾ ᱛᱚ ᱱᱚᱜᱼᱚᱭ ᱪᱷᱳᱴᱤ ᱥᱮ ᱵᱷᱤᱰᱤᱭᱳ ᱛᱟᱦᱮᱸ ᱞᱮᱱᱟ᱾ ᱵᱷᱤᱰᱤᱭᱳ ᱪᱮᱫ ᱞᱮᱠᱟ ᱯᱮ ᱟᱴᱠᱟᱨ ᱠᱮᱫᱟ? ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ᱾ ᱱᱚᱣᱟ ᱨᱮᱱᱟᱜ ᱫᱚ ᱦᱚᱨᱚᱜ ᱠᱟᱛᱮ ᱜᱮ ᱵᱟᱲᱟᱭᱚᱜᱼᱟ᱾ ᱮᱭᱥᱮ ᱛᱚ ᱴᱷᱤᱠ ᱜᱮ ᱧᱮᱞᱚᱜ ᱠᱟᱱᱟ᱾ ᱧᱮᱞ ᱫᱚ ᱴᱷᱤᱠ ᱜᱮ ᱧᱮᱞᱚᱜ ᱠᱟᱱᱟ, 5 ᱱᱚᱢᱵᱚᱨ ᱠᱟᱱ ᱜᱮᱭᱟ ᱡᱟᱦᱟᱸ ᱛᱤᱱᱟᱹᱜ ᱚᱰᱟᱨ ᱮᱢ ᱞᱮᱱᱟ, ᱠᱟᱞᱟᱨ ᱦᱚᱸ ᱥᱮᱢ ᱡᱟᱦᱟᱸ ᱚᱰᱟᱨ ᱞᱮᱫᱟ ᱚᱱᱟ ᱜᱮ ᱦᱮᱡ ᱮᱱᱟ᱾ ᱧᱮᱞ ᱢᱮᱥᱮ, ᱞᱟᱹᱭ ᱢᱮ ᱪᱮᱫ ᱞᱮᱠᱟᱢ ᱟᱴᱠᱟᱨ ᱮᱫᱟ? ᱟᱢ ᱛᱟᱵᱚᱱ ᱛᱚ ᱥᱮᱱᱰᱟᱞ᱾ ᱵᱷᱤᱰᱤᱭᱳ ᱯᱷᱮᱥ ᱨᱮ ᱩᱰᱩᱠ ᱵᱟᱭ ᱩᱫᱩᱜ ᱮᱫᱟ ᱯᱷᱮᱥ ᱨᱮ᱾ बहुत अच्छा। बहुत अच्छा है ना? दिखाओ। ठीक है। ठीक है। एक नंबर। ᱥᱟᱭᱤᱡᱽ ᱫᱚ 1 ᱱᱚᱢᱵᱚᱨ ᱨᱮᱱᱟᱜ ᱜᱟᱱ ᱮᱱ ᱛᱟᱭᱟ᱾ ᱦᱳᱭ ᱥᱮ? ᱟᱨ ᱱᱚᱣᱟ ᱨᱮᱱᱟᱜ ᱛᱤᱱᱟᱹᱜ ᱫᱤᱱ ᱴᱤᱠᱟᱹᱜ ᱠᱟᱱ ᱛᱟᱭᱟ? ᱮᱥᱤᱭᱟᱱ ᱠᱳᱢᱯᱟᱱᱤ ᱨᱮᱱᱟᱜ ᱠᱟᱱᱟ, ᱦᱩᱭᱩᱜ ᱜᱮᱭᱟ, ᱴᱷᱤᱠ ᱜᱮᱭᱟ᱾ ᱱᱚᱣᱟ ᱨᱮᱱᱟᱜ ᱢᱤᱫᱴᱮᱡ ᱡᱩᱛᱟᱹᱧ ᱢᱟᱸᱜᱟᱣᱟ, ᱱᱚᱣᱟ ᱠᱳᱢᱯᱟᱱᱤ ᱨᱮᱱᱟᱜ᱾ ᱛᱚ ᱵᱷᱤᱰᱤᱭᱳ ᱪᱮᱫ ᱞᱮᱠᱟ ᱯᱮ ᱟᱴᱠᱟᱨ ᱠᱮᱫᱟ? ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱱᱚᱣᱟ